ᱟᱨ ᱢᱤᱫᱴᱟᱝ ᱠᱚᱥᱪᱮᱱ, ᱦᱮᱸ, 10ᱴᱟ ᱡᱩᱫᱤ 2 ᱛᱮ ᱵᱷᱟᱜᱟᱭᱮᱢ ᱠᱷᱟᱱ ᱛᱤᱱᱟᱹᱜ ᱦᱩᱭᱩᱜᱼᱟ? ᱯᱩᱲᱤ ᱵᱮᱱᱟᱜ ᱠᱟᱱᱟ, ᱫᱤᱞ ᱵᱟᱞᱟ, ᱫᱤᱞ ᱥᱮᱯ ᱵᱟᱞᱟ ᱯᱩᱲᱤ᱾ ᱪᱷᱳᱴᱩ, ᱪᱮᱫ ᱠᱟᱱᱟ ᱭᱟ ᱚᱱᱟ ᱠᱚ? ᱥᱟᱱᱟᱢ ᱠᱚ ᱥᱟᱹᱜᱩᱱ ᱥᱮᱛᱟᱜ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱟᱞᱮ ᱟᱹᱛᱩ ᱨᱮᱱᱟᱜ ᱥᱠᱩᱞ ᱠᱷᱚᱱ᱾ ᱱᱚᱰᱮ ᱠᱟᱱᱟ ᱟᱞᱮ ᱟᱹᱛᱩ ᱨᱮᱱᱟᱜ ᱥᱚᱨᱠᱟᱨᱤ ᱥᱠᱩᱞ᱾ ᱰᱮᱞᱤ ᱥᱮᱛᱟᱜ ᱱᱚᱛᱮ ᱜᱮ ᱫᱟᱬᱟᱱ ᱦᱤᱡᱩᱜ ᱦᱩᱭᱩᱜᱼᱟ ᱟᱨ ᱤᱧᱤᱧ ᱵᱨᱟᱥᱚᱜ ᱠᱟᱱᱟ᱾ ᱵᱨᱟᱥ ᱵᱨᱟᱥ ᱛᱮ ᱵᱷᱤᱰᱤᱭᱳ ᱠᱟᱹᱴᱤᱡ ᱤᱧ ᱵᱮᱱᱟᱣᱟ᱾ ᱤᱧᱤᱧ ᱦᱮᱡ ᱟᱠᱟᱱᱟ ᱟᱨ ᱟᱞᱮ ᱪᱷᱳᱴᱩ ᱦᱮᱡ ᱟᱠᱟᱱᱟᱭ᱾ ᱪᱷᱳᱴᱩ ᱵᱚ ᱠᱩᱞᱤᱭᱮᱭᱟ ᱠᱟᱹᱴᱤᱡ᱾ ᱪᱷᱳᱴᱩ ᱥᱟᱞᱟᱜ ᱤᱧᱤᱧ ᱦᱮᱡ ᱟᱠᱟᱱᱟ ᱟᱨ ᱟᱞᱮ ᱪᱷᱳᱴᱩ ᱫᱚ ᱢᱟᱞᱟ ᱞᱮ ᱠᱤᱨᱤᱧ ᱟᱠᱟᱫᱮᱭᱟ᱾ ᱦᱮᱸ ᱪᱷᱳᱴᱩ, ᱚᱱᱟ ᱢᱟᱞᱟ ᱚᱠᱚᱭ ᱠᱤᱨᱤᱧᱟᱫ ᱢᱮᱭᱟ ᱪᱷᱳᱴᱩ? ᱚ, ᱢᱟᱢᱟᱭ ᱠᱤᱨᱤᱧ ᱟᱠᱟᱫ ᱢᱮᱭᱟᱭ᱾ ᱟᱨ ᱪᱮᱫ ᱡᱚᱢᱮᱫ ᱮᱢ? ᱥᱟᱨᱟᱠᱷᱚᱱ ᱡᱚᱢ ᱟᱠᱟᱫ ᱜᱮ ᱛᱟᱦᱮᱱᱟ ᱪᱷᱳᱴᱩ ᱛᱟᱞᱮ᱾ ᱪᱚᱞᱚ ᱛᱚᱵᱮ ᱠᱟᱹᱴᱤᱡ ᱜᱤᱫᱽᱨᱟᱹ ᱠᱚᱵᱚ ᱠᱩᱞᱤ ᱠᱚᱣᱟ᱾ ᱟᱞᱮ ᱟᱹᱛᱩ ᱨᱤᱱᱤᱡ ᱜᱤᱫᱽᱨᱟᱹ ᱢᱤᱫᱴᱟᱝ ᱦᱮᱡ ᱟᱠᱟᱱᱟᱭ ᱥᱠᱩᱞ, ᱩᱱᱤ ᱠᱟᱹᱴᱤᱡ ᱵᱚ ᱠᱩᱞᱤᱭᱮᱭᱟ ᱟᱞᱮ ᱟᱹᱛᱩ ᱨᱤᱱᱟᱜ ᱥᱠᱩᱞ ᱨᱮ ᱪᱮᱫ ᱠᱚ ᱯᱟᱲᱦᱟᱭ ᱦᱩᱭᱩᱜᱼᱟ ᱢᱮᱱᱛᱮ᱾ ᱚᱱᱟ ᱠᱟᱱᱟ ᱟᱞᱮ ᱟᱹᱛᱩ ᱨᱮᱱᱟᱜ ᱥᱠᱩᱞ, ᱥᱚᱨᱠᱟᱨᱤ ᱥᱠᱩᱞ ᱠᱟᱱᱟ᱾ ᱛᱚ ᱢᱤᱫᱴᱟᱝ ᱜᱤᱫᱽᱨᱟᱹ ᱵᱚ ᱠᱩᱞᱤᱭᱮᱭᱟ ᱱᱤᱛᱚᱜ᱾ ᱟᱢᱟᱜ ᱪᱮᱫ ᱧᱩᱛᱩᱢ ᱵᱟᱹᱵᱩ? ᱥᱟᱞᱠᱷᱩ ᱴᱩᱰᱩ᱾ ᱥᱟᱞᱠᱷᱩ ᱴᱩᱰᱩ? ᱛᱤᱱᱟᱹᱜ ᱠᱞᱟᱥ ᱨᱮᱢ ᱯᱟᱲᱦᱟᱜᱼᱟ? 2᱾ 2 ᱠᱞᱟᱥ᱾ ᱟᱨ ᱪᱮᱫ ᱠᱚ ᱯᱟᱲᱦᱟᱣ ᱯᱮᱭᱟ ᱠᱚ ᱥᱠᱩᱞ ᱠᱚᱨᱮ? ᱡᱳᱲ ᱜᱷᱟᱴᱟ ᱠᱚ᱾ ᱡᱳᱲ ᱜᱷᱟᱴᱟ ᱫᱟᱲᱮᱭᱟᱜ ᱟᱢ? ᱦᱮᱸ᱾ 2 ᱯᱞᱟᱥ 2 ᱛᱤᱱᱟᱹᱜ ᱦᱩᱭᱩᱜᱼᱟ? 2 ᱯᱞᱟᱥ 2᱾ ᱦᱮᱸ᱾ 4᱾ 4? ᱦᱮᱸ, ᱚᱱᱟ ᱛᱚᱢ ᱫᱟᱲᱮᱭᱟᱜ ᱜᱮᱭᱟ ᱛᱚᱵᱮ᱾ ᱟᱨ 1 ᱯᱞᱟᱥ 0? 1 ᱯᱞᱟᱥ 0, 1᱾ 1? ᱦᱮᱸ, ᱵᱟᱦ, ᱥᱟᱵᱟᱥ᱾ ᱟᱨ ᱪᱮᱫ ᱠᱚᱢ ᱫᱟᱲᱮᱭᱟᱜᱼᱟ? ABCD ᱠᱚᱢ ᱫᱟᱲᱮᱭᱟᱜᱼᱟ Z ᱫᱷᱟᱹᱵᱤᱡ? ABCD Z ᱫᱷᱟᱹᱵᱤᱡ? ᱚᱱᱟ ᱵᱟᱝ ᱭᱟᱫ ᱠᱟᱹᱧ᱾ ᱛᱤᱱᱟᱹᱜ ᱫᱷᱟᱹᱵᱤᱡ ᱮᱢ ᱫᱟᱲᱮᱭᱟᱜᱼᱟ? L ᱫᱷᱟᱹᱵᱤᱡ᱾ L ᱫᱷᱟᱹᱵᱤᱡ? ᱟᱨ 1 2 ᱠᱚ ᱛᱤᱱᱟᱹᱜ ᱫᱷᱟᱹᱵᱤᱡ ᱮᱢ ᱫᱟᱲᱮᱭᱟᱜᱼᱟ? 100 ᱛᱚᱠ᱾ 100 ᱫᱷᱟᱹᱵᱤᱡ ᱫᱟᱲᱮᱭᱟᱜ ᱟᱢ? ᱚ ᱟ ᱠᱚ? ᱚ ᱟ᱾ ᱫᱟᱲᱮᱭᱟᱜ ᱟᱢ ᱚ ᱟ? ᱠᱚ ᱠᱷᱚ? ᱵᱟᱝ᱾ ᱵᱟᱝ? ᱛᱚ ᱪᱤᱠᱟᱹ ᱯᱟᱲᱦᱟᱣ ᱫᱟᱲᱮᱭᱟᱜ ᱟᱢ? 2 ᱠᱞᱟᱥ ᱨᱮᱫᱚ ᱚᱱᱟ ᱠᱚ ᱪᱮᱫᱚᱜ ᱫᱚᱨᱠᱟᱨ᱾ 2 ᱠᱞᱟᱥ ᱨᱤᱱᱤᱡ ᱜᱤᱫᱽᱨᱟᱹ ᱠᱚᱫᱚ ᱚ ᱟ ᱠᱚ ᱠᱷᱚ ᱠᱚᱫᱚ ᱪᱮᱫᱚᱜ ᱫᱚᱨᱠᱟᱨ᱾ ᱚ ᱟ ᱠᱚ ᱠᱷᱚ, ABCD, 1 2᱾ ᱟᱨ ᱢᱟᱲᱟᱝ ᱨᱮᱜᱮ ᱚᱱᱟ ᱠᱚ ᱡᱚᱛᱚ ᱰᱮᱸᱜᱟ ᱯᱟᱨᱚᱢ ᱠᱟᱛᱮ ᱡᱳᱲ ᱜᱷᱟᱴᱟ ᱪᱮᱫᱚᱜ ᱠᱟᱱᱟ ᱯᱮ ᱵᱟᱝ? ᱴᱷᱤᱠ ᱜᱮᱭᱟ᱾ ᱟᱨ ᱱᱩᱭ ᱵᱚ ᱠᱩᱞᱤᱭᱮᱭᱟ ᱠᱟᱹᱴᱤᱡ᱾ ᱮ ᱵᱩᱰᱷᱤ, ᱟᱢᱟᱜ ᱪᱮᱫ ᱧᱩᱛᱩᱢ? ᱞᱩᱜᱽᱲᱤ ᱚᱪᱚᱜ ᱢᱮᱥᱮ᱾ ᱟᱢᱟᱜ ᱪᱮᱫ ᱧᱩᱛᱩᱢ? ᱟᱨ ᱟᱯᱮ ᱟᱹᱛᱩ? ᱯᱟᱴᱟᱜ᱾ ᱯᱟᱴᱟᱜ? ᱚ, ᱟᱨ ᱟᱢ ᱫᱚ ᱛᱤᱱᱟᱹᱜ ᱠᱞᱟᱥ ᱨᱮ? 2᱾ 2 ᱠᱞᱟᱥ? ᱟᱢ ᱵᱟᱲᱟᱭᱟᱢ, 1 2 ᱵᱟᱲᱟᱭᱟᱢ? 1 2? ᱛᱤᱱᱟᱹᱜ ᱫᱷᱟᱹᱵᱤᱡ? 100 ᱫᱷᱟᱹᱵᱤᱡ ᱵᱟᱝ ᱜᱟᱱᱚᱜᱼᱟ᱾ ᱛᱤᱱᱟᱹᱜ ᱫᱷᱟᱹᱵᱤᱡ ᱮᱢ ᱫᱟᱲᱮᱭᱟᱜᱼᱟ? 20 ᱫᱷᱟᱹᱵᱤᱡ? ᱟᱨ ABCD ᱵᱟᱲᱟᱭᱟᱢ? ᱚ ᱟ? ᱠᱚ ᱠᱷᱚ? ᱛᱤᱱᱟᱹᱜ ᱠᱞᱟᱥ ᱟᱢ? 2 ᱠᱞᱟᱥ ᱟᱢ ᱜᱮ? ᱚ ᱦᱚᱸ᱾ ᱪᱮᱫ ᱧᱩᱛᱩᱢ ᱛᱟᱭ ᱱᱤᱭᱟᱹ? ᱯᱚᱠᱚᱲᱤ᱾ ᱟᱢ ᱛᱤᱱᱟᱹᱜ ᱠᱞᱟᱥ? 5᱾ 5 ᱠᱞᱟᱥ? ᱚ ᱟ ABCD ᱠᱚ ᱡᱚᱛᱚᱢ ᱵᱟᱲᱟᱭᱟ? ᱦᱮᱸ᱾ ᱡᱮᱛᱮ? ᱯᱟᱦᱲᱟᱢ ᱵᱟᱲᱟᱭᱟ? ᱦᱮᱸ᱾ ᱛᱤᱱᱟᱹᱜ ᱫᱷᱟᱹᱵᱤᱡ? 11᱾ 11 ᱫᱷᱟᱹᱵᱤᱡ? ᱡᱳᱲ ᱜᱷᱟᱴᱟᱣ? ᱦᱮᱸ᱾ ᱜᱩᱱᱟ ᱵᱷᱟᱜᱟ? ᱦᱮᱸ᱾ 110 ᱯᱞᱟᱥ 0 ᱛᱤᱱᱟᱹᱜ ᱦᱩᱭᱩᱜᱼᱟ? 110 ᱯᱞᱟᱥ 0᱾ 0᱾ ᱦᱮᱸ? 100᱾ 110 ᱯᱞᱟᱥ 0᱾ 100 10᱾ 10᱾ ᱦᱮᱸ᱾ ᱯᱞᱟᱥ 110᱾ ᱦᱮᱸ, 110 ᱯᱞᱟᱥ 0, 110 ᱜᱮ ᱦᱩᱭᱩᱜᱼᱟ᱾ ᱪᱤᱠᱟᱹ ᱥᱮ 0 ᱥᱟᱞᱟᱜ ᱡᱟᱦᱟᱸ ᱛᱤᱱᱟᱹᱜ ᱜᱮᱢ ᱡᱳᱲᱟ, ᱤᱱᱟᱹᱜ ᱜᱮ ᱛᱟᱦᱮᱱᱟ ᱥᱮ᱾ ᱟᱨ ᱠᱩᱞᱤ ᱢᱤᱭᱟᱹᱧ ᱢᱤᱫᱴᱟᱝ, ᱜᱩᱱᱟᱹᱧ ᱠᱩᱞᱤ ᱢᱮ, ᱜᱩᱱᱟᱹ ᱫᱟᱲᱮᱭᱟᱜ ᱟᱢ? ᱱᱩᱭ ᱠᱤᱧ ᱠᱩᱞᱤ ᱞᱮᱫᱮ ᱛᱟᱦᱮᱸᱫ, 2 ᱤᱱᱴᱩ 2 ᱛᱤᱱᱟᱹᱜ ᱦᱩᱭᱩᱜᱼᱟ? 2 ᱤᱱᱴᱩ 2᱾ ᱦᱮᱸ? 2 ᱤᱱᱴᱩ 2 ᱢᱟᱱᱮ 2 ᱜᱩᱱᱟ 2 ᱛᱤᱱᱟᱹᱜ ᱦᱩᱭᱩᱜᱼᱟ? 4᱾ 4᱾ ᱟᱨ 22 ᱟᱞᱚ ᱢᱮᱱᱟ᱾ ᱦᱮᱸ, ᱴᱷᱤᱠ ᱜᱮᱢ ᱢᱮᱱᱮᱫᱼᱟ᱾ ᱟᱨ ᱛᱟᱨ ᱠᱤ ᱱᱟᱢ? ᱥᱩᱨᱚᱡᱽ᱾ ᱥᱩᱨᱚᱡᱽ, ᱛᱤᱱ ᱠᱚᱛᱟ ᱠᱞᱟᱥ? 3 ᱠᱞᱟᱥ᱾ 3 ᱠᱞᱟᱥ? ABCD ᱡᱟᱱᱤᱥ? ᱦᱮᱸ᱾ ᱚ ᱟ ᱠᱚ ᱠᱷᱚ? ᱦᱮᱸ᱾ ᱥᱚᱵ? ᱟᱨ ᱢᱤᱫᱴᱟᱝ ᱠᱚᱥᱪᱮᱱ, ᱦᱮᱸ᱾ 10 ᱴᱟ ᱡᱩᱫᱤ 2 ᱛᱮ ᱵᱷᱟᱜᱟᱭᱟᱢ ᱠᱷᱟᱱ ᱛᱤᱱᱟᱹᱜ ᱦᱩᱭᱩᱜᱼᱟ? 5᱾ 5᱾ ᱟᱨ ᱚᱠᱟᱨᱮᱢ ᱪᱮᱫ ᱟᱠᱟᱱᱟᱢ ᱱᱚᱣᱟ ᱠᱚ? ᱴᱤᱭᱩᱥᱚᱱ᱾ ᱚᱠᱚᱭ ᱴᱤᱭᱩᱥᱚᱱ ᱯᱮᱭᱟ? ᱯᱨᱚᱫᱤᱯ᱾ ᱦᱮᱸ? ᱯᱨᱚᱫᱤᱯ᱾ ᱯᱨᱚᱫᱤᱯ᱾ ᱟᱨ ᱥᱠᱩᱞ ᱨᱮᱫᱚ ᱱᱚᱣᱟ ᱠᱚᱫᱚ ᱵᱟᱯᱮ ᱪᱮᱫ ᱟᱠᱟᱱᱟ? ᱪᱮᱫ ᱟᱠᱟᱱᱟ ᱵᱷᱤᱱᱱᱚ, ᱦᱮᱸ ᱵᱟᱝ, LCM ᱫᱷᱟᱹᱵᱤᱡ᱾ LCM ᱫᱷᱟᱹᱵᱤᱡ ᱪᱮᱫ ᱟᱠᱟᱱᱟ ᱯᱮ? LCM ᱫᱟᱲᱮᱭᱟᱜ ᱟᱢ? ᱢᱟᱱᱮ ᱡᱳᱲ ᱜᱷᱟᱴᱟᱣ ᱜᱩᱱᱟ ᱵᱷᱟᱜᱟ ᱥᱠᱩᱞ ᱨᱮᱦᱚᱸ ᱯᱮ ᱪᱮᱫ ᱟᱠᱟᱱᱟ? ᱚ, ᱤᱧ ᱫᱩᱧ ᱢᱮᱱᱟ ᱯᱟᱞᱮ ᱥᱠᱩᱞ ᱨᱮᱫᱚ ᱵᱟᱝ, ᱴᱤᱭᱩᱥᱚᱱ ᱨᱮᱜᱮᱢ ᱪᱮᱫ ᱟᱠᱟᱱᱟ᱾ ᱥᱠᱩᱞ ᱨᱮ ᱢᱟᱱᱮ ᱯᱟᱲᱦᱟᱭ ᱫᱚ ᱦᱩᱭᱩᱜ ᱜᱮᱭᱟ, ᱦᱮᱸ᱾ ᱴᱟᱠ ᱴᱩᱠ, ᱪᱮᱫ? ᱛᱤᱱᱟᱹᱜ ᱢᱟᱥᱴᱟᱨ ᱢᱮᱱᱟᱜ ᱠᱚᱣᱟ ᱟᱯᱮ ᱥᱠᱩᱞ ᱨᱮ? ᱵᱟᱨᱭᱟ᱾ ᱵᱟᱨᱭᱟ? ᱚ, ᱦᱮᱸ ᱛᱚ, ᱴᱷᱤᱠ ᱜᱮᱭᱟ᱾ ᱟᱨ ᱥᱚᱲᱮ ᱠᱚ ᱮᱢᱚᱜᱼᱟ ᱥᱮ? ᱦᱮᱸ᱾ ᱪᱮᱫ ᱠᱚ ᱮᱢᱟ ᱯᱮᱭᱟ ᱥᱚᱲᱮ ᱨᱮ ᱡᱚᱢ? ᱟᱪᱟᱨ᱾ ᱟᱨ ᱥᱚᱲᱮ, ᱚᱱᱟᱜᱮ᱾ ᱰᱮᱞᱤ? ᱰᱮᱞᱤ ᱵᱟᱝ, ᱥᱚᱱᱤᱵᱟᱨ ᱠᱮ ᱥᱚᱱᱤᱵᱟᱨ᱾ ᱟᱨ ᱮᱴᱟᱜ ᱫᱤᱱ? ᱮᱴᱟᱜ ᱫᱤᱱ ᱥᱩᱠᱨᱵᱟᱨ ᱦᱤᱞᱳᱜ ᱟᱱᱰᱟ᱾ ᱦᱮᱸ᱾ ᱟᱨ ᱫᱟᱹᱞ᱾ ᱟᱨ ᱨᱚᱦᱚᱲ ᱫᱟᱠᱟ᱾ ᱟᱪᱪᱷᱟ᱾ ᱦᱮᱸ ᱛᱚ, ᱴᱷᱤᱠ ᱜᱮᱭᱟ᱾ ᱚᱱᱠᱟ ᱠᱩᱞᱤ ᱦᱩᱭᱱᱟ ᱟᱞᱮ ᱟᱹᱛᱩ ᱨᱤᱱᱤᱡ ᱜᱤᱫᱽᱨᱟᱹ ᱠᱚ, ᱵᱷᱟᱹᱞᱤ ᱜᱮᱠᱚ ᱞᱟᱹᱭ ᱠᱮᱜᱼᱟ᱾ ᱡᱟᱦᱟᱸᱭ ᱠᱚ ᱚᱲᱟᱜ ᱠᱚᱨᱮ ᱴᱤᱭᱩᱥᱚᱱ ᱠᱚᱠᱚ ᱯᱟᱲᱦᱟᱣ ᱵᱟᱲᱟᱜᱼᱟ, ᱩᱱᱠᱩ ᱫᱚ ᱵᱷᱟᱹᱞᱤ ᱜᱮᱠᱚ ᱫᱟᱲᱮᱭᱟᱜ ᱠᱟᱱᱟ ᱞᱟᱹᱭ᱾ ᱟᱨ ᱵᱟᱝᱠᱷᱟᱱ ᱡᱟᱦᱟᱸᱭ ᱠᱚ ᱵᱟᱠᱚ ᱯᱟᱲᱦᱟᱜ ᱠᱟᱱᱟ, ᱩᱱᱠᱩ ᱫᱚ ᱚᱱᱠᱟ ᱵᱟᱠᱚ ᱫᱟᱲᱮᱭᱟᱜᱼᱟ᱾ ᱱᱚᱝᱠᱟᱱ ᱱᱚᱝᱠᱟᱱ ᱜᱤᱫᱽᱨᱟᱹ ᱦᱚᱸ ᱢᱮᱱᱟᱜ ᱠᱚᱣᱟ, ᱡᱟᱦᱟᱸᱭ 8, 9, 10 ᱫᱷᱟᱹᱵᱤᱡ ᱠᱚ ᱪᱟᱞᱟᱜ ᱠᱟᱱᱟ, ᱞᱮᱠᱤᱱ ᱯᱟᱲᱦᱟᱜ ᱵᱟᱠᱚ ᱵᱟᱲᱟᱭᱟ᱾ ᱵᱮᱥ ᱠᱟᱛᱮ 10 ᱫᱷᱟᱹᱵᱤᱡ ᱯᱟᱲᱦᱟᱜ ᱵᱟᱠᱚ ᱵᱟᱲᱟᱭᱟ, ᱡᱳᱲ ᱜᱷᱟᱴᱟᱣ ᱜᱩᱱᱟᱹ ᱵᱷᱟᱜᱟ ᱵᱮᱥ ᱠᱟᱛᱮ ᱵᱟᱠᱚ ᱵᱟᱲᱟᱭᱟ᱾ ᱛᱚ ᱱᱚᱝᱠᱟ ᱨᱮ ᱪᱤᱠᱟᱹ ᱦᱩᱭᱩᱜᱼᱟ? ᱡᱟᱦᱟᱸᱭ ᱚᱱᱟᱛᱮ ᱠᱟᱹᱴᱤᱡ ᱜᱤᱫᱽᱨᱟᱹ ᱠᱚ ᱴᱤᱭᱩᱥᱚᱱ ᱯᱟᱲᱦᱟᱣ ᱫᱚᱨᱠᱟᱨ, ᱟᱨ ᱯᱨᱟᱭᱵᱷᱮᱴ ᱨᱮ ᱦᱩᱭᱩᱜ, ᱥᱚᱨᱠᱟᱨᱤ ᱦᱩᱭᱩᱜ, ᱴᱤᱭᱩᱥᱚᱱ ᱡᱟᱹᱨᱩᱨᱤ ᱠᱟᱱᱟ, ᱵᱟᱠᱷᱟᱱ ᱜᱤᱫᱽᱨᱟᱹ ᱫᱚ ᱚᱱᱠᱟ ᱵᱟᱠᱚ ᱵᱩᱫᱽᱫᱷᱤ ᱠᱟᱱᱟ᱾ ᱴᱷᱤᱠ ᱜᱮᱭᱟ, ᱱᱚᱝᱠᱟ ᱠᱩᱞᱤ ᱵᱟᱲᱟ ᱦᱩᱭᱱᱟ ᱟᱞᱮ ᱟᱹᱛᱩ ᱨᱤᱱᱤᱡ ᱜᱤᱫᱽᱨᱟᱹ ᱠᱚ, ᱟᱨ ᱧᱮᱞᱮᱫᱼᱟ ᱵᱚᱱ ᱱᱟᱜ ᱛᱤᱨᱮ ᱰᱤᱭᱩᱴᱤ ᱦᱚᱦᱚᱣᱟᱹᱧ ᱠᱟᱱᱟ, ᱟᱨ ᱰᱤᱭᱩᱴᱤ ᱵᱚ ᱪᱟᱞᱟᱜᱼᱟ᱾ ᱵᱟᱲᱟ ᱠᱟᱛᱮ ᱯᱷᱨᱮᱥ ᱠᱟᱛᱮ ᱤᱧ ᱦᱮᱡ ᱮᱱᱟ ᱚᱲᱟᱜ, ᱟᱨ ᱱᱤᱛᱚᱜ ᱫᱚ ᱱᱟᱥᱛᱟ ᱵᱮᱱᱟᱜ ᱠᱟᱱᱟ, ᱥᱩᱱᱩᱢ ᱞᱚᱞᱚᱜ ᱠᱟᱱᱟ, ᱛᱟᱨᱮ ᱯᱩᱲᱤ ᱵᱮᱞᱟᱜ ᱠᱟᱱᱟ, ᱟᱨ ᱟᱞᱮ ᱪᱷᱳᱴᱩ ᱫᱚ ᱡᱚᱢ ᱞᱟᱹᱜᱤᱫ ᱮᱠᱫᱚᱢ ᱵᱮᱨᱮᱞ ᱟᱴᱟ ᱠᱚ ᱯᱩᱨᱟᱹᱭ ᱡᱚᱢᱮᱜᱼᱟ᱾ ᱡᱚᱞᱫᱤ ᱵᱮᱱᱟᱣ ᱯᱮᱥᱮ᱾ ᱢᱟ ᱛᱚᱵᱮ ᱯᱩᱲᱤ ᱵᱚ ᱵᱮᱱᱟᱭᱟ᱾ ᱯᱩᱲᱤ ᱵᱮᱱᱟᱜ ᱠᱟᱱᱟ, ᱫᱤᱞ ᱵᱟᱞᱟ, ᱫᱤᱞ ᱥᱮᱯ ᱵᱟᱞᱟ ᱯᱩᱲᱤ᱾ ᱫᱟᱠᱟ ᱠᱚ ᱡᱚᱢ ᱦᱩᱭᱱᱟ, ᱱᱤᱛᱚᱜ ᱫᱚ ᱪᱟᱞᱟᱜ ᱟᱵᱚᱱ ᱰᱤᱭᱩᱴᱤ᱾ ᱯᱷᱳᱱ ᱞᱟᱜᱼᱟᱭ ᱛᱟᱦᱮᱸᱫ, ᱪᱚᱞᱚ ᱛᱚᱵᱮ ᱰᱤᱭᱩᱴᱤ ᱵᱚ ᱪᱟᱞᱟᱜᱼᱟ᱾ ᱚᱠᱟ ᱥᱮᱱ ᱵᱚ ᱪᱟᱞᱟᱜ ᱠᱟᱱᱟ ᱱᱟᱜ ᱛᱮᱦᱮᱧ ᱧᱮᱞ ᱟᱵᱚᱱ᱾ ᱪᱚᱞᱚ᱾ ᱱᱤᱛᱚᱜ ᱦᱮᱡ ᱦᱩᱭᱱᱟ ᱚᱯᱷᱤᱥ᱾ ᱚᱯᱷᱤᱥ ᱨᱮᱜᱮ ᱛᱟᱺᱜᱤ ᱟᱠᱟᱫ ᱠᱚᱣᱟᱞᱤᱧ ᱦᱟᱸᱜ, ᱚᱠᱚᱭ ᱠᱚ ᱦᱤᱡᱩᱜ ᱠᱟᱱᱟ᱾ ᱥᱚᱢᱨᱟ ᱱᱚᱰᱮ ᱢᱮᱱᱟᱭᱟ, ᱫᱩᱲᱩᱵ ᱟᱠᱟᱱᱟᱭ᱾ ᱟᱨ ᱱᱚᱝᱠᱟ ᱠᱚᱨᱮ ᱥᱳᱯᱷᱟ ᱠᱚᱨᱮ, ᱥᱳᱯᱷᱟ ᱠᱚ ᱚᱱᱟ ᱠᱚᱨᱮ ᱫᱩᱲᱩᱵ ᱵᱟᱲᱟ ᱠᱚᱜᱼᱟ ᱠᱚ᱾ ᱛᱮᱦᱮᱧ ᱫᱚ ᱱᱟᱦᱟᱜ ᱚᱠᱟ ᱥᱮᱱ ᱦᱚᱸ ᱯᱞᱟᱱᱤᱝ ᱠᱚᱫᱚ ᱵᱟᱹᱱᱩᱜ ᱟᱱᱟ ᱪᱟᱞᱟᱜ ᱨᱮᱱᱟᱜ᱾ ᱛᱮᱦᱮᱧ ᱫᱚ ᱚᱯᱷᱤᱥ ᱨᱮᱜᱮ ᱛᱟᱦᱮᱱ ᱦᱩᱭᱩᱜᱼᱟ ᱥᱚᱢᱨᱟ ᱥᱟᱞᱟᱜ᱾ ᱱᱚᱝᱠᱟ ᱢᱮᱱᱟᱜᱼᱟ ᱚᱯᱷᱤᱥ ᱴᱟᱜ ᱵᱷᱤᱛᱤᱨ ᱥᱮᱱᱛᱮ᱾ ᱱᱚᱛᱮ ᱨᱮ ᱢᱮᱱᱟᱜᱼᱟ ᱥᱳᱯᱷᱟ ᱠᱚ, ᱱᱚᱛᱮ ᱨᱮ ᱠᱩᱨᱥᱤ ᱠᱚ, ᱱᱚᱛᱮ ᱨᱮ ᱫᱩᱲᱩᱵ ᱛᱮᱱᱟᱜ ᱠᱚ ᱢᱮᱱᱟᱜᱼᱟ᱾ ᱱᱚᱛᱮ ᱨᱮ ᱥᱚᱢᱨᱟ ᱫᱩᱲᱩᱵᱼᱟᱭ, ᱱᱚᱛᱮ ᱨᱮ ᱫᱤᱞᱤᱯ ᱫᱟᱭ ᱦᱤᱡᱩᱜᱼᱟᱭ, ᱩᱱᱤ ᱫᱩᱲᱩᱵᱼᱟᱭ᱾ ᱱᱚᱝᱠᱟ ᱢᱮᱱᱟᱜᱼᱟ ᱚᱯᱷᱤᱥ᱾ ᱱᱤᱛᱚᱜ ᱵᱟᱦᱨᱮ ᱥᱮᱱ ᱚᱰᱚᱝ ᱦᱩᱭᱱᱟ, 1 ᱵᱟᱡᱟᱭᱮᱱᱟ, ᱛᱟᱣ ᱨᱟᱵᱟᱝ ᱵᱟᱭ ᱪᱟᱵᱟᱜ ᱠᱟᱱᱟ᱾ ᱨᱩᱢ ᱵᱷᱤᱛᱤᱨ ᱨᱮ ᱫᱚᱢᱮ ᱨᱟᱵᱟᱝ ᱠᱟᱱᱟ, ᱢᱟᱱᱮ ᱨᱟᱵᱟᱝ ᱵᱩᱡᱷᱟᱹᱜ ᱠᱟᱱᱟ ᱫᱚᱢᱮ ᱫᱚ ᱵᱟᱝ᱾ ᱥᱟᱨᱟ ᱠᱷᱚᱱ ᱢᱟᱱᱮ ᱦᱚᱭᱮᱫ ᱜᱮᱭᱟᱭ ᱥᱮ, ᱚᱱᱟᱛᱮ ᱨᱟᱵᱟᱝ ᱴᱟᱜ ᱜᱮ ᱵᱟᱭ ᱪᱟᱵᱟᱜ ᱠᱟᱱᱟ᱾ ᱧᱮᱞ ᱦᱩᱭᱩᱜ ᱠᱟᱱᱟ ᱛᱤᱱᱟᱹᱜ ᱫᱤᱱ ᱱᱚᱝᱠᱟ ᱜᱮ ᱨᱟᱵᱟᱝ ᱠᱟᱱᱟ᱾ ᱟᱫᱚ ᱵᱟᱦᱨᱮ ᱥᱮᱱ ᱫᱩᱲᱩᱵ ᱦᱩᱭᱩᱜᱼᱟ, ᱠᱩᱨᱥᱤ ᱠᱚ ᱚᱱᱟ ᱥᱤᱛᱩᱝ ᱥᱮᱱ ᱨᱮ ᱞᱟᱜᱟᱣ ᱦᱩᱭᱩᱜᱼᱟ, ᱚᱱᱛᱮ ᱨᱮᱜᱮ ᱫᱩᱲᱩᱵ ᱦᱩᱭᱩᱜᱼᱟ᱾ ᱟᱨ ᱱᱚᱛᱮᱱᱟᱜ ᱠᱷᱮᱛ ᱠᱚᱨᱮᱱᱟᱜ ᱦᱩᱲᱩ ᱠᱚ ᱡᱮᱛᱮ ᱠᱚ ᱤᱫᱤ ᱠᱮᱜᱼᱟ᱾ ᱱᱮᱛᱟᱨ ᱫᱚ ᱡᱮᱛᱮ ᱢᱮᱥᱤᱱ ᱛᱮᱜᱮ ᱠᱚ ᱫᱟᱞ ᱦᱚᱪᱚᱭᱮᱫᱼᱟ᱾ ᱚᱠᱚᱭᱟᱜ ᱦᱚᱸ ᱚᱱᱠᱟ ᱵᱩᱥᱩᱵ ᱠᱚᱨᱮᱱᱟᱜ ᱫᱚᱨᱠᱟᱨ ᱜᱮ ᱵᱟᱹᱱᱩᱜᱼᱟ ᱥᱮ, ᱠᱷᱮᱛ ᱨᱮᱜᱮ ᱠᱚ ᱫᱟᱞ ᱦᱚᱪᱚᱭᱮᱫᱼᱟ ᱦᱩᱲᱩ ᱠᱚ, ᱟᱨ ᱵᱩᱥᱩᱵ ᱠᱚ ᱛᱟᱦᱮᱱᱟ, ᱚᱱᱟ ᱠᱚ ᱡᱩᱞ ᱠᱟᱜᱼᱟ ᱠᱚ᱾ ᱚᱱᱠᱟ ᱵᱩᱥᱩᱵ ᱚᱲᱟᱜ ᱠᱚᱦᱚᱸ ᱱᱮᱛᱟᱨ ᱵᱟᱹᱱᱩᱜᱼᱟ, ᱰᱟᱹᱝᱨᱤ ᱢᱮᱨᱚᱢ ᱚᱱᱠᱟ ᱵᱟᱠᱚ ᱫᱚᱦᱚᱭᱮᱫ ᱠᱚᱣᱟ, ᱛᱚ ᱪᱤᱠᱟᱹᱭᱟᱠᱚ ᱵᱩᱥᱩᱵ? ᱠᱷᱟᱹᱞᱤ ᱱᱮ ᱤᱫᱤ ᱠᱟᱛᱮ ᱚᱱᱛᱮ ᱡᱟᱭᱜᱟ ᱢᱟᱹᱲᱤᱭᱟᱹᱣ ᱞᱟᱹᱜᱤᱫ ᱛᱟᱦᱮᱱᱟ᱾ ᱚᱱᱟᱛᱮ ᱴᱷᱤᱠ ᱜᱮᱭᱟ ᱠᱚ᱾ ᱟᱨ ᱱᱤᱛᱚᱜ ᱫᱚ ᱫᱟᱠᱟ ᱡᱚᱢ ᱴᱟᱭᱤᱢ ᱦᱩᱭᱱᱟ᱾ ᱛᱚ ᱫᱟᱠᱟ ᱡᱚᱢ ᱦᱩᱭᱩᱜᱼᱟ ᱛᱮᱦᱮᱧ ᱫᱚ ᱱᱚᱜᱼᱚ ᱱᱟ ᱦᱳᱴᱮᱞ ᱨᱮ᱾ ᱟᱨ ᱫᱩᱵᱨᱟᱡᱽᱯᱩᱨ ᱨᱮ ᱢᱮᱱᱟᱜᱼᱟ᱾ ᱦᱟᱱᱮ ᱦᱟᱸᱰᱮ ᱢᱮᱱᱟᱜᱼᱟ ᱫᱩᱵᱨᱟᱡᱽᱯᱩᱨ ᱯᱮᱴᱨᱳᱞ ᱯᱟᱢᱯ᱾ ᱟᱨ ᱚᱱᱟ ᱵᱟᱜᱟᱞ ᱨᱮᱜᱮ ᱢᱮᱱᱟᱜᱼᱟ ᱚᱱᱟ ᱦᱳᱴᱮᱞ᱾ ᱛᱚ ᱛᱮᱦᱮᱧ ᱫᱚ ᱱᱚᱰᱮ ᱫᱟᱠᱟ ᱵᱚ ᱡᱚᱢᱟ᱾ ᱪᱚᱞᱚ ᱛᱚᱵᱮ ᱵᱷᱤᱛᱤᱨ ᱥᱮᱱ ᱵᱚ ᱵᱚᱞᱚᱜᱼᱟ᱾ ᱦᱮᱡ ᱮᱱᱟ, ᱤᱧ ᱟᱨ ᱥᱚᱢᱨᱟ ᱞᱤᱧ ᱦᱮᱡ ᱟᱠᱟᱱᱟ ᱫᱟᱠᱟ ᱡᱚᱢ᱾ ᱱᱩᱭ ᱥᱚᱢᱨᱟ᱾ ᱟᱨ ᱱᱚᱰᱮ ᱠᱨᱤᱠᱮᱴ ᱠᱷᱮᱞ ᱞᱤᱧ ᱧᱮᱞᱮᱫᱼᱟ, ᱟᱨ ᱱᱚᱛᱮ ᱫᱟᱠᱟ ᱦᱮᱡ ᱟᱠᱟᱱᱟ᱾ ᱛᱮᱦᱮᱧ ᱪᱤᱠᱮᱱ ᱟᱨ ᱵᱷᱟᱛ ᱦᱩᱭᱩᱜ ᱠᱟᱱᱟ᱾ ᱛᱚ ᱪᱚᱞᱚ ᱡᱚᱢᱟᱵᱚᱱ, ᱩᱥᱠᱮ ᱵᱟᱫ ᱪᱟᱞᱟᱜ ᱟᱵᱚᱱ ᱚᱯᱷᱤᱥ ᱨᱮᱜᱮ᱾ ᱪᱷᱳᱴᱩ ᱠᱮ ᱡᱚᱢᱟᱜ ᱤᱧ ᱟᱹᱜᱩ ᱟᱠᱟᱫᱮᱭᱟ, ᱯᱩᱨᱟᱹ ᱠᱩᱥᱤ ᱠᱟᱱᱟᱭ ᱱᱤᱛᱚᱜ᱾ ᱧᱮᱞᱮ ᱯᱮ ᱱᱟᱜ᱾ ᱮ ᱪᱷᱳᱴᱩ, ᱪᱮᱫ ᱠᱟᱱᱟᱭᱟ ᱚᱱᱟ ᱠᱚ? ᱪᱮᱫ ᱡᱚᱢᱟᱜ ᱠᱟᱱᱟ? ᱩᱠᱩᱨ? ᱩᱠᱩᱨ? ᱪᱮᱫ ᱠᱟᱱᱟ ᱚᱱᱟ? ᱟᱨ? ᱢᱟᱢᱤ ᱠᱮ ᱵᱟᱢ ᱮᱢᱟᱭᱟ? ᱦᱮᱸ᱾ ᱢᱟᱢᱤ ᱠᱮ ᱵᱟᱢ ᱮᱢᱟᱭᱟ? ᱵᱟᱝ᱾ ᱪᱮᱫ ᱞᱟᱹᱜᱤᱫ? ᱦᱮᱸ, ᱠᱮ ᱵᱟᱝ ᱮᱢᱟᱭ᱾ ᱨᱟᱜᱟᱭᱟ ᱢᱟᱢᱤ ᱠᱮ ᱮᱢᱟᱭ ᱢᱮ ᱵᱮᱪᱟᱨᱟ᱾ ᱱᱤᱛᱚᱜ ᱫᱚ ᱚᱲᱟᱜ ᱥᱮᱴᱮᱨ ᱦᱩᱭᱱᱟ ᱟᱨ ᱛᱮᱦᱮᱧ ᱫᱚ ᱱᱚᱜᱼᱚ ᱱᱚᱝᱠᱟ ᱚᱠᱟ ᱦᱚᱸ ᱵᱟᱝ ᱪᱟᱞᱟᱣ ᱦᱩᱭ ᱞᱮᱱᱟ, ᱛᱮᱦᱮᱧ ᱫᱚ ᱚᱯᱷᱤᱥ ᱨᱮᱜᱮ ᱛᱟᱦᱮᱸ ᱦᱩᱭ ᱞᱮᱱᱟ᱾ ᱴᱷᱤᱠ ᱜᱮᱭᱟ ᱛᱚᱵᱮ, ᱫᱟᱠᱟ ᱠᱚ ᱡᱚᱢ ᱵᱟᱲᱟ ᱦᱩᱭᱩᱜᱼᱟ ᱱᱤᱛᱚᱜ ᱫᱚ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ᱾